ᱪᱮᱫ ᱪᱚᱲᱚᱠ᱾ ᱟᱹᱞᱩ ᱥᱮᱭᱟ ᱴᱷᱚᱯᱚ᱾ ᱮ ᱦᱮ, ᱱᱚᱰᱮᱱᱟᱜ ᱢᱟᱢᱞᱟ ᱦᱚᱸ ᱜᱟᱲᱵᱚᱲ ᱜᱮᱭᱟ᱾ ᱯᱨᱮᱢ ᱫᱟ, ᱠᱷᱟᱹᱞᱤ ᱤᱧ ᱛᱮᱫ ᱞᱟᱹᱭᱟᱹᱧ ᱢᱮ, ᱥᱟᱱᱟᱢ ᱢᱩᱥᱠᱤᱞᱤᱧ ᱴᱤᱡ ᱪᱚᱲᱚᱜ ᱜᱚᱫ ᱠᱟᱜ ᱛᱟᱢᱟ᱾ ᱦᱚᱸ᱾ ᱴᱷᱚᱯᱚ᱾ ᱦᱳᱭ᱾ ᱫᱟᱫᱟ ᱟᱨ ᱦᱤᱞᱤ᱾ ᱥᱟᱱᱟᱢ ᱠᱚᱜᱮ ᱟᱹᱰᱤ ᱫᱩᱠ ᱥᱟᱞᱟᱜ ᱟᱨ ᱢᱤᱫ ᱫᱷᱟᱣ ᱤᱧ ᱟᱛᱟᱝ ᱫᱟᱨᱟᱢᱮᱫ ᱯᱮᱭᱟ᱾ ᱟᱯᱮᱧ ᱞᱟᱹᱭᱟᱫ ᱯᱮ ᱛᱟᱦᱮᱱᱟ ᱡᱮ ᱟᱵᱚ ᱥᱟᱱᱛᱟᱞᱤ ᱯᱷᱤᱞᱢ ᱤᱱᱰᱟᱥᱴᱨᱤ ᱨᱮᱱ ᱧᱩᱛᱩᱢᱟᱱ ᱠᱚᱢᱮᱰᱤᱭᱟᱱ ᱥᱮ ᱞᱚᱦᱚᱨᱤᱡ ᱥᱮ ᱵᱚᱱ ᱢᱮᱱ ᱠᱮᱭᱟ ᱡᱮ ᱞᱟᱸᱫᱟ ᱦᱚᱪᱚᱭᱤᱡ ᱵᱤᱠᱨᱚᱢ ᱢᱟᱨᱟᱱᱰᱤ ᱴᱷᱚᱯᱚᱝ ᱴᱩᱰᱩ ᱫᱟᱫᱟ ᱵᱚᱸᱜᱟ ᱛᱟᱞᱟᱭᱮᱱᱟ᱾ ᱛᱚᱵᱮ ᱩᱱᱤ ᱵᱟᱵᱚᱫ ᱛᱮᱢᱟᱧ ᱞᱟᱹᱭᱟᱫ ᱯᱮᱜᱮ ᱡᱮ ᱴᱷᱚᱯᱚᱝ ᱴᱩᱰᱩ ᱫᱚ ᱢᱤᱫᱴᱮᱱ ᱠᱚᱢᱮᱰᱤᱭᱟᱱᱮ ᱛᱟᱦᱮᱸ ᱠᱟᱱᱟ ᱟᱨ ᱟᱵᱚ ᱥᱟᱱᱛᱟᱞᱤ ᱯᱷᱤᱞᱢ ᱤᱱᱰᱟᱥᱴᱨᱤ ᱩᱱᱤ ᱫᱟᱨᱟᱭ ᱛᱮᱦᱚᱸ ᱱᱟᱥᱮᱱᱟᱜ ᱪᱮᱛᱟᱱ ᱥᱮᱫ ᱨᱟᱠᱟᱵ ᱟᱠᱟᱱ ᱜᱮᱭᱟ, ᱱᱟᱥᱮᱱᱟᱜ ᱫᱚ ᱪᱮᱫ, ᱟᱹᱰᱤ ᱡᱟᱹᱥᱛᱤ ᱨᱟᱠᱟᱵ ᱟᱠᱟᱱ ᱜᱮᱭᱟ᱾ ᱟᱨ ᱠᱚᱢᱮᱰᱤᱭᱟᱱ ᱨᱮᱫᱚ ᱩᱱᱤ ᱜᱮ ᱡᱟᱹᱥᱛᱤ ᱦᱚᱲ ᱠᱚ ᱵᱟᱰᱟᱭᱟ᱾ ᱥᱟᱱᱛᱟᱞᱤ ᱨᱮᱫᱚ, ᱥᱟᱱᱛᱟᱞᱤ ᱯᱷᱤᱞᱢ ᱨᱮ ᱥᱮ ᱡᱟᱛᱨᱟ ᱨᱮ ᱥᱟᱱᱟᱢ ᱠᱷᱚᱱ ᱡᱟᱹᱥᱛᱤ ᱫᱚ ᱩᱱᱤ ᱜᱮ ᱱᱟᱢᱰᱟᱠ ᱠᱟᱱᱟ, ᱩᱱᱤ ᱠᱷᱚᱱ ᱮᱴᱟᱜ ᱠᱚᱫᱚ ᱠᱚᱢᱮᱰᱤᱭᱟᱱ ᱦᱟᱸᱜ ᱵᱟᱠᱚ ᱱᱟᱢᱰᱟᱠ ᱠᱟᱱᱟ᱾ ᱛᱚ ᱩᱱᱤᱭᱟᱜ ᱫᱟᱨᱟᱭ ᱛᱮ ᱟᱵᱚᱣᱟᱜ ᱯᱷᱤᱞᱢ ᱤᱱᱰᱟᱥᱴᱨᱤ ᱪᱮᱛᱟᱱ ᱥᱮᱫ ᱥᱮᱱ ᱟᱠᱟᱱ ᱜᱮᱭᱟ᱾ ᱢᱮᱱᱠᱷᱟᱱ ᱩᱱᱤ ᱱᱤᱛᱚᱜ ᱥᱮᱱ ᱮᱱ ᱛᱟᱵᱚᱱᱟᱭ ᱥᱚᱨᱚᱜᱽᱯᱩᱨᱤ ᱛᱮ᱾ ᱛᱚ ᱟᱹᱰᱤ ᱫᱩᱠ ᱜᱮ ᱵᱩᱡᱷᱟᱹᱜ ᱠᱟᱱᱟ᱾ ᱱᱤᱛᱚᱜ ᱫᱚ ᱚᱠᱚᱭ ᱦᱟᱸᱜ ᱚᱱᱠᱟᱱᱟᱜ ᱠᱚᱢᱮᱰᱤ ᱫᱚᱭ ᱵᱮᱱᱟᱣᱟ? ᱪᱮᱫᱟᱜ ᱥᱮ ᱩᱱᱤ ᱞᱮᱠᱟᱱᱟᱜ ᱡᱟᱦᱟᱸ ᱠᱚᱢᱮᱰᱤ ᱫᱚ ᱮᱴᱟᱜ ᱠᱚᱣᱟᱜ ᱫᱚ ᱵᱟᱹᱱᱩᱜᱼᱟ᱾ ᱩᱱᱤᱭᱟᱜ ᱡᱟᱦᱟᱸ ᱪᱮᱦᱨᱟ ᱨᱮᱱᱟᱜ ᱡᱟᱦᱟᱸ ᱮᱠᱥᱯᱨᱮᱥᱚᱱ ᱛᱟᱦᱮᱸ ᱠᱟᱱ ᱛᱟᱭᱟ, ᱞᱟᱸᱫᱟ ᱦᱚᱪᱚᱣᱟᱜ, ᱡᱟᱦᱟᱸ ᱞᱟᱸᱫᱟ ᱦᱚᱪᱚ ᱨᱮᱱᱟᱜ ᱡᱟᱦᱟᱸ ᱟᱭᱟᱜ ᱡᱟᱦᱟᱸ ᱵᱷᱟᱣ ᱛᱟᱦᱮᱸ ᱠᱟᱱ ᱛᱟᱭᱟ, ᱚᱱᱟ ᱫᱚ ᱮᱴᱟᱜ ᱠᱚᱴᱷᱮᱡ ᱫᱚ ᱵᱟᱹᱱᱩᱜᱼᱟ᱾ ᱟᱨ ᱟᱵᱚ ᱵᱚᱱ ᱟᱥᱚᱜᱼᱟ ᱡᱮ ᱩᱱᱤ ᱥᱚᱨᱚᱜᱽᱯᱩᱨᱤ ᱠᱷᱚᱱ ᱟᱥᱤᱥᱮ ᱮᱢᱟ ᱠᱚᱢᱟ, ᱥᱮ ᱟᱵᱚ ᱥᱚᱢᱟᱡᱽ ᱨᱮᱱ ᱠᱚᱢᱮᱰᱤᱭᱟᱱ ᱠᱚ ᱟᱥᱤᱥᱮ ᱮᱢᱟ ᱠᱚᱢᱟ, ᱡᱮᱢᱚᱱ ᱟᱡ ᱞᱮᱠᱟ ᱠᱚ ᱫᱟᱲᱮᱭᱟᱜ ᱢᱟ᱾ ᱢᱮᱱᱠᱷᱟᱱ ᱮᱱᱛᱮ ᱨᱮᱦᱚᱸ ᱩᱱᱤᱭᱟᱜ ᱡᱟᱭᱜᱟ ᱫᱚ, ᱩᱱᱤᱭᱟᱜ ᱡᱟᱭᱜᱟ ᱢᱟᱱᱮ ᱯᱮᱨᱮᱡ ᱫᱚ ᱟᱹᱰᱤ ᱢᱩᱥᱠᱤᱞ ᱜᱮᱭᱟ᱾ ᱛᱚᱵᱮ ᱤᱧ ᱛᱟᱭᱚᱢ ᱛᱮᱧ ᱦᱩᱫᱤᱥ ᱠᱮᱜᱼᱟ ᱡᱮ ᱞᱟᱹᱭ ᱢᱟᱧ ᱞᱟᱹᱭᱟᱫ ᱠᱚᱜᱮ, ᱢᱮᱱᱠᱷᱟᱱ ᱱᱮᱛᱟᱨ ᱡᱩᱜᱽ ᱨᱮᱱ ᱠᱚᱲᱟ ᱠᱩᱲᱤ, ᱱᱮᱛᱟᱨ ᱡᱩᱜᱽ ᱨᱮᱱ ᱠᱚᱲᱟ ᱠᱩᱲᱤ ᱫᱚ ᱴᱷᱚᱯᱚᱝ ᱫᱚ ᱯᱟᱞᱮ ᱟᱹᱰᱤ ᱠᱚᱢ ᱜᱮᱠᱚ ᱵᱟᱲᱟᱭᱟ᱾ ᱦᱮᱸ, ᱵᱟᱰᱟᱭ ᱜᱮᱭᱟ ᱠᱚ, ᱢᱮᱱᱠᱷᱟᱱ ᱮᱱᱛᱮ ᱨᱮᱦᱚᱸ ᱠᱚᱢ ᱧᱚᱜ ᱜᱮᱠᱚ ᱵᱟᱰᱟᱭᱟ᱾ ᱪᱮᱫᱟᱜ ᱥᱮ ᱱᱮᱛᱟᱨ ᱫᱚ ᱩᱱᱤ ᱫᱚ ᱦᱟᱸᱜ ᱯᱷᱤᱞᱢ ᱨᱮᱫᱚ ᱟᱹᱰᱤ ᱫᱤᱱ ᱠᱷᱚᱱ ᱜᱮ ᱡᱟᱹᱥᱛᱤ ᱫᱚ ᱵᱟᱭ ᱠᱟᱹᱢᱤ ᱟᱠᱟᱫ ᱛᱟᱦᱮᱱᱟ᱾ ᱠᱟᱹᱢᱤ ᱟᱠᱟᱫ ᱛᱟᱦᱮᱱ ᱜᱮᱭᱟᱭ, ᱢᱤᱫ ᱵᱟᱨ ᱨᱮᱭ ᱠᱟᱹᱢᱤ ᱟᱠᱟᱫ ᱛᱟᱦᱮᱱᱟ, ᱢᱮᱱᱠᱷᱟᱱ ᱡᱟᱹᱥᱛᱤ ᱫᱚ ᱮᱱᱦᱚᱸ ᱵᱟᱭ ᱠᱟᱹᱢᱤ ᱟᱠᱟᱫ ᱛᱟᱦᱮᱱᱟ᱾ ᱟᱨ ᱮᱴᱟᱜ ᱠᱚᱜᱮ ᱠᱚ ᱠᱟᱹᱢᱤ ᱟᱠᱟᱫ ᱛᱟᱦᱮᱱᱟ, ᱩᱱᱤ ᱫᱚ ᱡᱟᱛᱨᱟ ᱠᱚᱨᱮ ᱠᱟᱹᱢᱤᱭᱮᱫ ᱛᱟᱦᱮᱱᱟᱭ, ᱢᱟᱱᱮ ᱠᱚᱢ ᱧᱚᱜ ᱜᱮ ᱠᱟᱹᱢᱤᱭᱮᱫ ᱛᱟᱦᱮᱱᱟ᱾ ᱛᱚ ᱚᱱᱟ ᱠᱷᱟᱹᱛᱤᱨ ᱛᱮ ᱱᱮᱛᱟᱨ ᱧᱚᱜ ᱠᱚᱨᱮᱱ ᱫᱚ ᱦᱟᱸᱜ ᱩᱱᱟᱹᱜ ᱡᱟᱹᱥᱛᱤ ᱫᱚ ᱵᱟᱠᱚ ᱵᱟᱰᱟᱭᱟ ᱦᱟᱸᱜ᱾ ᱛᱚᱵᱮᱧ ᱱᱟᱥᱮᱭᱟᱜ ᱤᱧ ᱞᱟᱹᱭ ᱯᱮ ᱞᱟᱹᱜᱤᱫ ᱡᱮ ᱵᱤᱠᱨᱚᱢ ᱫᱟᱫᱟ, ᱴᱷᱚᱯᱚᱝ ᱴᱩᱰᱩ ᱫᱟᱫᱟ, ᱩᱱᱤ ᱫᱚ ᱪᱮᱫ ᱞᱮᱠᱟ ᱠᱟᱛᱮ ᱱᱟᱢ ᱰᱟᱠᱮ ᱧᱟᱢ ᱠᱮᱜᱼᱟ᱾ ᱛᱚ ᱵᱤᱠᱨᱚᱢ ᱢᱟᱨᱟᱱᱰᱤ ᱴᱷᱚᱯᱚᱝ ᱴᱩᱰᱩ ᱫᱟᱫᱟ ᱫᱚ ᱡᱚᱛᱚ ᱠᱷᱚᱱ ᱞᱟᱦᱟ ᱫᱚ ᱩᱱᱤ ᱢᱟ ᱮᱢᱟᱱ ᱮᱱᱠᱟ ᱢᱟ ᱠᱟᱹᱴᱤᱡ ᱠᱷᱚᱱ ᱢᱟ ᱩᱱᱤ ᱢᱟ ᱮᱠᱴᱤᱝ ᱨᱮᱢᱟ ᱛᱟᱦᱮᱸ ᱠᱟᱱ ᱛᱟᱦᱮᱱ ᱜᱮᱭᱟ, ᱢᱚᱱᱮ ᱛᱟᱦᱮᱸ ᱠᱟᱱ ᱛᱟᱭ ᱜᱮᱭᱟ᱾ ᱟᱨ ᱮᱠᱴᱤᱝ ᱮᱫ ᱛᱟᱦᱮᱱ ᱜᱮᱭᱟ, ᱟᱨ ᱠᱟᱹᱴᱤᱡ ᱠᱷᱚᱱ ᱜᱮ ᱠᱚᱢᱮᱰᱤᱭᱟᱱ ᱞᱮᱠᱟ ᱜᱮ ᱛᱟᱦᱮᱸ ᱠᱟᱱᱟᱭ᱾ ᱢᱮᱱᱠᱷᱟᱱ ᱡᱚᱛᱚ ᱠᱷᱚᱱ ᱞᱟᱦᱟ ᱫᱚ ᱩᱱᱤ ᱫᱚ ᱠᱚᱢᱮᱰᱤᱭᱟᱱ ᱫᱚᱭ ᱥᱴᱟᱨᱴ ᱞᱮᱫᱟᱭ, ᱠᱟᱹᱢᱤ ᱫᱚᱭ ᱥᱴᱟᱨᱴ ᱞᱮᱫᱟᱭ ᱞᱚᱠᱷᱚᱱ ᱢᱩᱨᱢᱩᱣᱟᱜ ᱡᱟᱛᱨᱟ, ᱡᱟᱦᱟᱸ ᱫᱚ ᱨᱟᱡᱽᱫᱷᱟᱱᱤ ᱚᱯᱮᱨᱟ ᱛᱟᱦᱮᱸ ᱠᱟᱱᱟ, ᱚᱱᱟ ᱠᱷᱚᱱ ᱮᱦᱚᱵ ᱞᱮᱫᱼᱟ᱾ ᱛᱚ ᱚᱸᱰᱮ ᱠᱷᱚᱱ ᱮᱦᱚᱵ ᱠᱮᱜᱼᱟ, ᱟᱹᱰᱤ ᱢᱚᱡᱽ ᱜᱮ ᱠᱚᱢᱮᱰᱤᱭᱮᱫ ᱛᱟᱦᱮᱱᱟ, ᱟᱹᱰᱤ ᱵᱮᱥ ᱜᱮ ᱡᱟᱛᱨᱟ ᱨᱮ ᱠᱚᱢᱮᱰᱤᱭᱮᱫ ᱛᱟᱦᱮᱱᱟ, ᱟᱹᱰᱤ ᱢᱚᱡᱽ ᱜᱮ ᱞᱟᱸᱫᱟ ᱦᱚᱪᱚᱭᱮᱫ ᱠᱚ ᱛᱟᱦᱮᱱᱟᱭ ᱦᱚᱲ᱾ ᱩᱱᱤ ᱫᱚ ᱡᱟᱛᱨᱟ ᱞᱟᱭᱤᱱ ᱨᱮᱱ ᱡᱟᱦᱟᱸ ᱛᱤᱱᱟᱹᱜ ᱠᱚ ᱛᱟᱦᱮᱸ ᱠᱟᱱᱟ, ᱡᱟᱛᱨᱟ ᱡᱟᱦᱟᱸᱭ ᱠᱚ ᱧᱮᱞᱮᱫ ᱛᱟᱦᱮᱸᱫ, ᱩᱱᱠᱩ ᱫᱚᱠᱚ ᱵᱟᱰᱟᱭ ᱠᱟᱱ ᱛᱟᱦᱮᱸᱫ ᱜᱮᱭᱟ᱾ ᱢᱮᱱᱠᱷᱟᱱ ᱩᱱᱤ ᱫᱚ ᱴᱷᱚᱯᱚᱝ ᱴᱩᱰᱩ ᱧᱩᱛᱩᱢ ᱛᱮᱫᱚ ᱦᱟᱸᱜ ᱵᱟᱠᱚ ᱵᱟᱰᱟᱭᱮᱫᱮ ᱠᱟᱱ ᱛᱟᱦᱮᱱᱟ᱾ ᱩᱱᱤ ᱫᱚ ᱵᱤᱠᱨᱚᱢ ᱢᱟᱨᱟᱱᱰᱤ ᱟᱨ ᱵᱟᱠᱷᱟᱡ ᱮᱴᱟᱜ ᱧᱩᱛᱩᱢ ᱛᱮᱠᱚ ᱵᱟᱰᱟᱭᱮᱫᱮ ᱠᱟᱱ ᱛᱟᱦᱮᱸᱫ᱾ ᱢᱮᱱᱠᱷᱟᱱ ᱴᱷᱚᱯᱚᱝ ᱴᱩᱰᱩ ᱧᱩᱛᱩᱢ ᱛᱮᱫᱚ ᱛᱤᱥᱮ ᱱᱟᱢ ᱰᱟᱠ ᱱᱟ? ᱛᱚᱵᱮ ᱛᱮᱦᱮᱧ ᱠᱷᱚᱱᱟᱜ ᱚᱱᱠᱟ ᱦᱟᱸᱜ ᱵᱟᱹᱧ ᱫᱤᱥᱟᱹᱭᱮᱫᱼᱟ, ᱢᱮᱱᱠᱷᱟᱱ ᱦᱩᱭᱩᱜᱼᱟ ᱚᱱᱠᱟ 10-15 ᱵᱚᱪᱷᱚᱨ ᱜᱟᱱ᱾ ᱩᱱᱨᱮ ᱤᱧ ᱫᱚ ᱦᱩᱰᱤᱧ ᱦᱩᱰᱤᱧ ᱜᱤᱧ ᱛᱟᱦᱮᱸ ᱠᱟᱱᱟ᱾ ᱩᱱᱨᱮ ᱢᱤᱫᱴᱮᱱ ᱯᱷᱤᱞᱢ ᱠᱚ ᱩᱰᱩᱠ ᱞᱮᱫᱼᱟ, ᱡᱟᱦᱟᱸ ᱫᱚ ᱥᱟᱱᱛᱟᱞᱤ ᱯᱷᱤᱞᱢ᱾ ᱟᱨ ᱥᱟᱱᱛᱟᱞᱤ ᱯᱷᱤᱞᱢ ᱫᱚ ᱚᱱᱟ ᱠᱷᱚᱱ ᱞᱟᱦᱟ ᱦᱚᱸ ᱟᱹᱰᱤ ᱜᱟᱱ ᱩᱰᱩᱠ ᱵᱟᱲᱟ ᱟᱠᱟᱱ ᱛᱟᱦᱮᱱ ᱜᱮᱭᱟ᱾ ᱢᱮᱱᱠᱷᱟᱱ ᱱᱤᱱᱟᱹᱜ ᱥᱩᱯᱟᱨᱦᱤᱴ ᱯᱷᱤᱞᱢ ᱥᱮ ᱱᱤᱱᱟᱹᱜ ᱡᱟᱹᱥᱛᱤ ᱦᱚᱲ ᱠᱚ ᱧᱮᱞ ᱠᱮᱫ ᱚᱱᱠᱟᱱ ᱯᱷᱤᱞᱢ ᱫᱚ ᱦᱟᱸᱜ ᱵᱟᱠᱚ ᱩᱰᱩᱠ ᱵᱟᱲᱟ ᱟᱠᱟᱫ ᱛᱟᱦᱮᱱᱟ᱾ ᱚᱱᱟ ᱠᱷᱚᱱ ᱞᱟᱦᱟ ᱤᱧ ᱟᱸᱡᱚᱢ ᱵᱟᱲᱟ ᱞᱮᱫᱼᱟ, ᱫᱟᱞᱟᱦᱤ ᱢᱤᱫᱴᱮᱱ ᱯᱷᱤᱞᱢ ᱠᱚ ᱩᱫᱩᱜ ᱞᱮᱫᱼᱟ, ᱡᱟᱦᱟᱸ ᱫᱚ ᱠᱟᱞᱤᱪᱚᱨᱚᱱ ᱦᱮᱢᱵᱨᱚᱢ ᱟᱨ ᱚᱱᱟ ᱥᱟᱶᱛᱮ ᱟᱨᱦᱚᱸ ᱪᱮᱫ ᱠᱚᱪᱚ ᱠᱚ ᱩᱰᱩᱠ ᱞᱮᱫᱼᱟ ᱟᱹᱰᱤ ᱟᱭᱢᱟ, ᱢᱮᱱᱠᱷᱟᱱ ᱚᱱᱟ ᱠᱚ ᱵᱟᱹᱧ ᱫᱤᱥᱟᱹᱭᱮᱫᱼᱟ᱾ ᱢᱮᱱᱠᱷᱟᱱ ᱮᱱᱛᱮ ᱨᱮᱦᱚᱸ ᱵᱟᱝ ᱫᱚ ᱥᱟᱱᱛᱟᱞᱤ ᱯᱷᱤᱞᱢ ᱩᱱᱟᱹᱜ ᱜᱮ ᱱᱟᱢᱰᱟᱠ ᱠᱟᱱ ᱛᱟᱦᱮᱱᱟ, ᱵᱟᱝ ᱫᱚ ᱟᱵᱚᱨᱮᱱ ᱮᱠᱴᱚᱨ ᱮᱠᱴᱨᱮᱥ ᱜᱮᱠᱚ ᱱᱟᱢᱰᱟᱠ ᱠᱟᱱ ᱛᱟᱦᱮᱸᱫ᱾ ᱢᱮᱱᱠᱷᱟᱱ ᱡᱚᱠᱷᱚᱱ ᱜᱮ ᱪᱚᱨᱚᱠ ᱪᱤᱠᱟᱹᱲ ᱠᱚ ᱩᱰᱩᱠ ᱠᱮᱜᱼᱟ, ᱛᱚ ᱱᱟᱣᱟ ᱵᱚᱭᱦᱟ ᱠᱚ ᱡᱟᱦᱟᱸᱭ ᱯᱟᱞᱮ ᱵᱟᱯᱮ ᱵᱟᱲᱟᱭ ᱠᱷᱟᱡ, ᱪᱚᱨᱚᱠ ᱪᱤᱠᱟᱹᱲ ᱯᱷᱤᱞᱢ ᱠᱚ ᱩᱰᱩᱠ ᱠᱮᱜᱼᱟ᱾ ᱟᱨ ᱱᱚᱣᱟ ᱫᱚ ᱦᱟᱸᱜ ᱢᱤᱫᱴᱮᱱ ᱥᱟᱱᱛᱟᱞᱤ ᱥᱩᱯᱟᱨᱦᱤᱴ ᱥᱮ ᱦᱤᱴ ᱱᱚᱝᱠᱟ ᱦᱟᱸᱜ ᱤᱭᱩᱴᱩᱵᱽ ᱪᱮᱱᱮᱞ ᱠᱟᱱᱟ, ᱚᱱᱟ ᱨᱮ ᱦᱟᱸᱜ ᱠᱚ ᱟᱯᱞᱳᱰ ᱠᱟᱜᱼᱟ᱾ ᱢᱮᱱᱠᱷᱟᱱ ᱚᱱᱟ ᱨᱮᱱᱟᱜ ᱠᱳᱣᱟᱞᱤᱴᱤ ᱫᱚ ᱦᱟᱸᱜ, ᱪᱮᱫᱟᱜ ᱥᱮ ᱚᱱᱟ ᱯᱟᱞᱮ ᱴᱤᱵᱷᱤ ᱠᱷᱚᱱ ᱢᱳᱵᱟᱭᱤᱞ ᱛᱮ ᱠᱮᱢᱮᱨᱟ ᱠᱟᱛᱮ ᱠᱚ ᱟᱯᱞᱳᱰ ᱟᱠᱟᱫ ᱪᱚ ᱪᱮᱫ ᱪᱚ, ᱚᱱᱟ ᱠᱷᱟᱹᱛᱤᱨ ᱛᱮ ᱚᱱᱟ ᱨᱮᱱᱟᱜ ᱠᱳᱣᱟᱞᱤᱴᱤ ᱮᱠᱫᱚᱢ ᱜᱮ ᱦᱟᱸᱜ ᱠᱚᱢ ᱜᱮᱭᱟ, ᱵᱮᱥ ᱵᱟᱝ ᱵᱩᱡᱷᱟᱹᱜ ᱠᱟᱱᱟ᱾ ᱢᱮᱱᱠᱷᱟᱱ ᱡᱚᱠᱷᱚᱱ ᱠᱚ ᱩᱰᱩᱠ ᱞᱮᱜᱼᱟ, ᱡᱟᱦᱟᱸ ᱥᱤᱰᱤ ᱠᱮᱥᱮᱴ ᱨᱮ ᱟᱞᱮ ᱫᱚᱞᱮ ᱧᱮᱞ ᱞᱮᱜᱼᱟ, ᱥᱤᱰᱤ ᱠᱮᱥᱮᱴ ᱛᱮ ᱡᱟᱦᱟᱸ ᱥᱤᱰᱤ ᱛᱟᱦᱮᱱ ᱠᱟᱱ ᱛᱟᱦᱮᱸᱫ ᱚᱱᱟᱨᱮ, ᱛᱚ ᱟᱹᱰᱤ ᱵᱮᱥ ᱜᱮ ᱚᱱᱟ ᱨᱮᱱᱟᱜ ᱠᱳᱣᱟᱞᱤᱴᱤ ᱦᱚᱸ ᱛᱟᱦᱮᱸ ᱠᱟᱱᱟ᱾ ᱩᱱ ᱡᱚᱠᱷᱚᱡ ᱞᱮᱠᱟ ᱛᱮᱫᱚ ᱟᱹᱰᱤ ᱢᱚᱡᱽ ᱜᱮ ᱛᱟᱦᱮᱸ ᱠᱟᱱᱟ᱾ ᱟᱨ ᱱᱤᱱᱟᱹᱜ ᱚᱱᱟ ᱯᱷᱤᱞᱢ ᱴᱟᱜ, ᱥᱚᱨᱴ ᱯᱷᱤᱞᱢ ᱫᱚ ᱵᱟᱝ, ᱯᱷᱤᱞᱢ ᱛᱟᱦᱮᱸ ᱠᱟᱱᱟ, ᱞᱟᱢᱵᱟ ᱯᱷᱤᱞᱢ, ᱱᱤᱱᱟᱹᱜ ᱱᱟᱢᱰᱟᱠ ᱮᱱᱟ, ᱱᱤᱱᱟᱹᱜ ᱱᱟᱢᱰᱟᱠ ᱮᱱᱟ, ᱱᱤᱱᱟᱹᱜ ᱪᱟᱹᱞᱩᱭᱮᱱᱟ ᱡᱮ ᱟᱹᱛᱩ ᱟᱹᱛᱩ ᱨᱮ, ᱥᱟᱱᱟᱢ ᱟᱹᱛᱩ ᱨᱮ, ᱴᱚᱞᱟ ᱴᱚᱞᱟ ᱨᱮ ᱧᱮᱞᱮᱫ ᱛᱟᱦᱮᱱᱟᱠᱚ᱾ ᱟᱨ ᱟᱹᱰᱤ ᱡᱟᱹᱥᱛᱤ ᱩᱱ ᱨᱮᱜᱮ ᱠᱚ ᱱᱟᱢᱰᱟᱠ ᱮᱱᱟ᱾ ᱪᱚᱨᱚᱠ ᱪᱤᱠᱟᱹᱲ ᱱᱚᱣᱟ ᱯᱷᱤᱞᱢ ᱱᱟᱢᱰᱟᱠ ᱮᱱᱟ᱾ ᱩᱱ ᱨᱮᱜᱮ ᱡᱟᱦᱟᱸᱭ ᱫᱚ ᱨᱚᱵᱤ ᱦᱟᱸᱥᱫᱟ ᱵᱚᱱ ᱢᱮᱛᱟᱭ ᱠᱟᱱᱟ, ᱯᱨᱮᱢ ᱫᱟ, ᱚᱱᱟ ᱯᱷᱤᱞᱢ ᱨᱮᱜᱮ ᱯᱨᱮᱢ ᱫᱟ ᱢᱮᱱᱛᱮ ᱱᱟᱢᱰᱟᱠ ᱮᱱᱟ᱾ ᱚᱱᱟ ᱥᱟᱶᱛᱮ ᱯᱤᱝᱠᱤ ᱦᱟᱸᱥᱫᱟ ᱡᱟᱦᱟᱸᱭ ᱵᱚᱱ ᱢᱮᱛᱟᱭ ᱠᱟᱱᱟ, ᱡᱟᱦᱟᱸᱭ ᱫᱚ ᱥᱚᱞᱢᱟ ᱫᱤᱫᱤ, ᱩᱱᱤ ᱦᱚᱸ ᱚᱱᱟ ᱯᱷᱤᱞᱢ ᱨᱮᱱᱟᱜ ᱜᱮ ᱧᱩᱛᱩᱢ ᱠᱟᱱ ᱛᱟᱭᱟ᱾ ᱚᱱᱟ ᱥᱟᱶᱛᱮ ᱡᱟᱦᱟᱸᱭ ᱫᱚ ᱟᱵᱚ ᱥᱚᱢᱨᱟ ᱥᱚᱨᱮᱱ ᱡᱟᱦᱟᱸᱭ ᱫᱚ ᱠᱟᱱᱟᱭ, ᱩᱱᱤ ᱫᱚ ᱥᱚᱝᱠᱚᱨ ᱫᱟᱫᱟ ᱧᱩᱛᱩᱢ ᱛᱮ ᱱᱟᱢᱰᱟᱠ ᱞᱮᱱᱟ᱾ ᱚᱱᱠᱟᱜᱮ ᱱᱩᱭ ᱦᱚᱸ ᱵᱤᱠᱨᱚᱢ ᱢᱟᱨᱟᱱᱰᱤ ᱦᱚᱸ ᱴᱷᱚᱯᱚᱝ ᱴᱩᱰᱩ ᱧᱩᱛᱩᱢ ᱛᱮ ᱱᱟᱢᱰᱟᱠ ᱞᱮᱱᱟ᱾ ᱟᱨ ᱚᱱᱟ ᱧᱩᱛᱩᱢ ᱜᱮ ᱛᱟᱦᱮᱸᱭᱮᱱ ᱛᱟᱭᱟ ᱱᱤᱛᱚᱜ ᱦᱟᱹᱵᱤᱡ᱾ ᱟᱨ ᱚᱱᱟ ᱧᱩᱛᱩᱢ ᱛᱮᱜᱮ ᱜᱚᱴᱟ ᱵᱷᱟᱨᱚᱛ ᱠᱷᱚᱱ ᱵᱟᱦᱨᱮ ᱦᱚᱸ ᱥᱮ ᱵᱷᱟᱨᱚᱛ ᱫᱤᱥᱚᱢ ᱨᱮᱦᱚᱸ ᱡᱟᱦᱟᱸ ᱛᱤᱱᱟᱹᱜ ᱜᱮ ᱦᱚᱲ ᱮᱨᱤᱭᱟ ᱢᱮᱱᱟᱜ ᱵᱚᱱᱟ, ᱜᱚᱴᱟ ᱠᱚ ᱵᱟᱰᱟᱭ ᱠᱮᱫᱮᱭᱟ᱾ ᱛᱚᱵᱮ ᱚᱱᱟ ᱛᱟᱭᱚᱢ ᱦᱚᱸ ᱟᱨᱦᱚᱸᱭ ᱠᱟᱹᱢᱤ ᱟᱠᱟᱫ ᱛᱟᱵᱚᱱ ᱜᱮᱭᱟ, ᱟᱹᱰᱤᱜᱟᱱ ᱯᱷᱤᱞᱢ ᱠᱚᱨᱮ ᱠᱟᱹᱢᱤ ᱟᱠᱟᱫ ᱛᱟᱵᱚᱱ ᱜᱮᱭᱟ᱾ ᱡᱮᱢᱚᱱ ᱯᱟᱞᱮ ᱦᱟᱸᱜ ᱵᱟᱹᱧ ᱫᱤᱥᱟᱹᱭᱮᱫᱟ, ᱢᱮᱱᱠᱷᱟᱱ ᱵᱤᱫᱞᱟᱹᱭ ᱨᱮ ᱠᱟᱹᱢᱤ ᱟᱠᱟᱫ ᱛᱟᱵᱚᱱᱟ᱾ ᱚᱱᱟ ᱥᱟᱶᱛᱮ ᱟᱨᱦᱚᱸ ᱢᱤᱫᱴᱮᱱ ᱱᱟᱯᱟᱭ ᱦᱩᱫᱤᱥ ᱯᱷᱤᱞᱢᱥ ᱢᱮᱱᱟᱜᱼᱟ, ᱚᱱᱟ ᱨᱮᱦᱚᱸ ᱯᱮ ᱧᱮᱞ ᱫᱟᱲᱮᱭᱟᱭᱟ ᱵᱤᱠᱨᱚᱢ ᱢᱟᱨᱟᱱᱰᱤ ᱧᱩᱛᱩᱢ ᱛᱮ᱾ ᱚᱱᱟ ᱨᱮᱫᱚ ᱦᱟᱸᱜ ᱱᱮ ᱥᱩᱨ ᱫᱤᱱ ᱜᱮ ᱠᱟᱹᱢᱤ ᱞᱮᱫ ᱛᱟᱵᱚᱱᱟ᱾ ᱚᱱᱟ ᱫᱚ ᱦᱟᱸᱜ ᱯᱷᱤᱞᱢ ᱫᱚ ᱵᱟᱝ ᱠᱟᱱᱟ, ᱚᱱᱟ ᱫᱚ ᱠᱚᱢᱮᱰᱤ ᱞᱮᱠᱟᱱᱟᱜ ᱠᱟᱱ ᱜᱮᱭᱟ᱾ ᱟᱨ ᱚᱱᱟ ᱥᱟᱶᱛᱮ ᱟᱨᱦᱚᱸ ᱟᱹᱰᱤᱜᱟᱱ ᱡᱟᱛᱨᱟ ᱠᱚᱨᱮ ᱠᱟᱹᱢᱤ ᱞᱮᱫ ᱛᱟᱵᱚᱱᱟ, ᱢᱮᱱᱠᱷᱟᱱ ᱩᱱᱟᱹᱜ ᱫᱚ ᱦᱟᱸᱜ ᱵᱟᱹᱧ ᱫᱤᱥᱟᱹᱭᱮᱫ ᱛᱟᱭᱟ ᱱᱩᱭᱟᱜ ᱡᱟᱦᱟᱸ ᱯᱷᱤᱞᱢ ᱠᱟᱱᱟ ᱚᱱᱟ ᱠᱚᱫᱚ᱾ ᱢᱮᱱᱠᱷᱟᱱ ᱡᱟᱦᱟᱸ ᱱᱟᱢᱰᱟᱠ ᱞᱮᱱᱟᱭ ᱚᱱᱟ ᱫᱚ ᱪᱚᱨᱚᱠ ᱪᱤᱠᱟᱹᱲ ᱯᱷᱤᱞᱢ ᱛᱮᱜᱮ ᱱᱟᱢᱰᱟᱠ ᱞᱮᱱᱟᱭ᱾ ᱟᱨ ᱚᱱᱟ ᱠᱷᱚᱱ ᱞᱟᱦᱟ ᱦᱚᱸ ᱫᱩᱞᱟᱹᱲ ᱜᱟᱛᱮ ᱯᱟᱞᱮ ᱛᱟᱦᱮᱸ ᱠᱟᱱᱟ ᱢᱤᱫᱴᱮᱱ ᱯᱷᱤᱞᱢ, ᱟᱨᱦᱚᱸ ᱪᱮᱫ ᱠᱚᱪᱚ ᱛᱟᱦᱮᱸ ᱠᱟᱱᱟ᱾ ᱛᱚᱵᱮ ᱱᱚᱜᱼᱚ ᱱᱚᱝᱠᱟ ᱡᱮ ᱤᱧ ᱞᱟᱹᱭᱟᱫ ᱯᱮᱭᱟ ᱡᱮ ᱱᱩᱭ ᱢᱟᱱᱚᱛᱟᱱ ᱵᱤᱠᱨᱚᱢ ᱢᱟᱨᱟᱱᱰᱤ, ᱴᱷᱚᱯᱚᱝ ᱴᱩᱰᱩ ᱫᱟᱫᱟ, ᱡᱟᱦᱟᱸᱭ ᱫᱚᱭ ᱵᱚᱸᱜᱟ ᱛᱟᱞᱟᱭᱮᱱᱟ, ᱩᱱᱤᱭᱟᱜ ᱡᱟᱦᱟᱸ ᱟᱭᱟᱜ ᱱᱚᱣᱟ ᱯᱷᱤᱞᱢ ᱥᱮ ᱟᱭᱟᱜ ᱡᱟᱦᱟᱸ ᱱᱚᱣᱟ ᱥᱟᱱᱛᱟᱞᱤ ᱥᱮᱨᱮᱧ ᱥᱮ ᱵᱷᱤᱰᱤᱭᱳ ᱥᱮ ᱪᱮᱫ ᱤᱧ ᱢᱮᱱᱟ, ᱱᱚᱣᱟ ᱮᱠᱴᱤᱝ ᱨᱮᱱᱟᱜ ᱡᱟᱦᱟᱸ ᱮᱛᱚᱦᱚᱵ ᱠᱷᱚᱱᱟᱜ ᱟᱭᱟᱜ ᱰᱟᱦᱟᱨ, ᱛᱟᱲᱟᱢ ᱰᱟᱦᱟᱨ, ᱢᱮᱱᱠᱷᱟᱱ ᱤᱧ ᱦᱟᱸᱜ ᱩᱱᱟᱹᱜ ᱡᱟᱹᱥᱛᱤ ᱫᱚ ᱦᱟᱸᱜ ᱵᱟᱹᱧ ᱞᱟᱹᱭ ᱫᱟᱲᱮᱭᱟᱜ ᱯᱮᱭᱟ᱾ ᱦᱚᱯᱚᱱ ᱦᱚᱯᱚᱱ ᱜᱮ ᱥᱮ ᱠᱷᱟᱴᱚ ᱠᱷᱟᱴᱚ ᱜᱤᱧ ᱞᱟᱹᱭᱟᱫ ᱯᱮᱭᱟ, ᱥᱚᱨᱴ ᱛᱮᱜᱮᱧ ᱞᱟᱹᱭᱟᱫ ᱯᱮᱭᱟ᱾ ᱛᱚᱵᱮ ᱴᱷᱤᱠ ᱜᱮᱭᱟ, ᱟᱨᱦᱚᱸ ᱪᱮᱫ ᱠᱚᱯᱮ ᱵᱟᱰᱟᱭ ᱛᱟᱵᱚᱱᱟ ᱴᱷᱚᱯᱚᱝ ᱴᱩᱰᱩ ᱵᱟᱵᱚᱫ ᱛᱮ ᱥᱮ ᱵᱤᱠᱨᱚᱢ ᱢᱟᱨᱟᱱᱰᱤ ᱵᱟᱵᱚᱫ ᱛᱮ, ᱱᱚᱣᱟ ᱵᱟᱵᱚᱫ ᱛᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱤᱧ ᱡᱩᱫᱤ ᱚᱱᱠᱟ ᱯᱩᱨᱟᱹᱯᱩᱨᱤᱧ ᱧᱟᱢ ᱞᱮᱠᱷᱟᱱ ᱡᱮ ᱪᱮᱫ ᱠᱚ ᱯᱷᱤᱞᱢ ᱨᱮ ᱠᱟᱹᱢᱤ ᱞᱮᱫ ᱛᱟᱵᱚᱱᱟ, ᱪᱮᱫ ᱠᱚ ᱮᱞᱵᱟᱢ ᱨᱮ ᱴᱳᱴᱟᱞ ᱮ ᱠᱟᱹᱢᱤ ᱞᱮᱫ ᱛᱟᱵᱚᱱᱟ, ᱥᱮ ᱟᱨᱦᱚᱸ ᱡᱩᱫᱤ ᱚᱱᱠᱟᱱᱟᱜ ᱤᱧ ᱧᱟᱢ ᱞᱮᱠᱷᱟᱱ ᱡᱚᱛᱚ ᱠᱟᱛᱷᱟ ᱩᱱᱤ ᱵᱟᱵᱚᱫ ᱛᱮᱧ ᱞᱟᱹᱭ ᱟᱯᱮᱭᱟ᱾ ᱛᱚᱵᱮ ᱢᱟ ᱱᱤᱛᱟᱜ ᱵᱷᱤᱰᱤᱭᱳ ᱫᱚ ᱤᱱᱟᱹᱜᱮ, ᱢᱟ ᱥᱟᱱᱟᱢ ᱠᱚ ᱡᱚᱦᱟᱨ᱾ ᱤ ᱴᱚᱲᱚᱜ᱾ ᱟᱯᱮ ᱯᱮ ᱵᱩᱡᱷᱟᱹᱣᱮᱫᱼᱟ ᱯᱟᱞᱮᱱ ᱟᱹᱞᱤᱧ ᱫᱚ ᱱᱚᱣᱟ ᱟᱹᱛᱩ ᱵᱟᱹᱜᱤ ᱠᱟᱛᱮ ᱟᱹᱞᱤᱧ ᱫᱚᱞᱤᱧ ᱧᱤᱨ ᱮᱱᱟ ᱵᱟ? ᱢᱮᱱᱠᱷᱟᱱ ᱟᱹᱞᱤᱧ ᱫᱚ ᱚᱱᱠᱟᱱ ᱵᱚᱛᱚᱨᱚᱜ ᱦᱚᱲ ᱫᱚ ᱵᱟᱝ ᱠᱟᱱᱟᱞᱤᱧ᱾